ᱦᱤᱡᱩᱜ ᱢᱮᱥᱮ, ᱫᱤᱯᱚᱠ ᱵᱟᱹᱵᱩ, ᱱᱚᱣᱟ ᱥᱟᱢᱟᱝ᱾ ᱛᱮᱦᱮᱧ ᱫᱚ ᱵᱚᱸᱜᱟ ᱛᱟᱞᱟ ᱟᱠᱟᱱ ᱫᱤᱥᱚᱢ ᱯᱟᱨᱜᱟᱱᱟ ᱵᱟᱵᱟ ᱨᱟᱢᱪᱚᱸᱫᱽᱨᱚ ᱢᱩᱨᱢᱩ ᱚᱲᱟᱜ, ᱡᱟᱦᱟᱸ ᱫᱚ ᱫᱤᱥᱚᱢ ᱯᱟᱨᱜᱟᱱᱟ ᱵᱟᱠᱷᱳᱞ, ᱚᱸᱰᱮ ᱥᱮᱴᱮᱨ ᱦᱩᱭ ᱟᱠᱟᱱᱟ᱾ ᱟᱨ ᱠᱟᱹᱴᱤᱡ ᱢᱟ ᱟᱹᱵᱤᱱᱟᱜ ᱩᱯᱨᱩᱢ ᱠᱟᱹᱡ ᱵᱩᱴᱟᱹ ᱥᱟᱺᱦᱤᱡ ᱢᱮᱱ ᱛᱟᱵᱚᱱ ᱢᱮ᱾ ᱦᱳᱭ ᱛᱚᱵᱮ ᱵᱟᱵᱟ ᱫᱷᱚᱱ ᱠᱚ, ᱛᱮᱦᱮᱧ ᱟᱹᱞᱤᱧᱤᱡ ᱢᱟᱨᱟᱝ ᱵᱚᱭᱦᱟ ᱨᱟᱢᱪᱚᱸᱫᱽᱨᱚ ᱢᱩᱨᱢᱩ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱫᱤᱥᱚᱢ ᱯᱟᱨᱜᱟᱱᱟ ᱞᱮᱠᱟᱛᱮ ᱥᱟᱶᱛᱟ ᱨᱮᱱᱟᱜ, ᱡᱟᱹᱛᱤ ᱫᱷᱚᱨᱚᱢ ᱨᱮᱱᱟᱜ ᱟᱨ ᱠᱷᱮᱨᱣᱟᱞ ᱵᱚᱝᱥᱚ ᱥᱮ ᱥᱟᱱᱛᱟᱲ ᱦᱚᱯᱚᱱ ᱠᱚᱣᱟᱜ ᱱᱟᱱᱟ ᱦᱩᱱᱟᱹᱨ ᱩᱛᱱᱟᱹᱣ ᱠᱟᱹᱢᱤ ᱨᱮ, ᱥᱟᱶᱛᱟ ᱥᱮᱨᱣᱟ ᱵᱟᱧᱪᱟᱣ ᱞᱟᱹᱜᱤᱫ ᱛᱮ ᱮᱢᱟᱱ ᱮᱢᱟᱱ ᱠᱟᱹᱢᱤ ᱞᱟᱹᱜᱤᱫ ᱟᱵᱚ ᱠᱷᱮᱨᱣᱟᱞ ᱦᱚᱯᱚᱱ ᱠᱚ ᱩᱛᱱᱟᱹᱣ ᱨᱟᱠᱟᱵ ᱞᱟᱹᱜᱤᱫ ᱡᱟᱦᱟᱸ ᱠᱟᱹᱢᱤ ᱦᱚᱨᱟᱭ ᱟᱹᱭᱩᱨ ᱥᱩᱛᱩᱜᱮᱫ ᱠᱚ ᱛᱟᱦᱮᱸᱫ, ᱫᱤᱥᱚᱢ ᱦᱚᱲ ᱠᱚ ᱫᱤᱥ ᱦᱩᱫᱤᱥᱮ ᱮᱢᱟ ᱠᱚ ᱠᱟᱱ ᱛᱟᱦᱮᱸᱫ, ᱩᱱᱠᱤᱱ ᱛᱮᱦᱮᱧ ᱟᱵᱚ ᱛᱟᱞᱟᱨᱮ ᱵᱟᱹᱱᱩᱜ ᱠᱤᱱᱟ᱾ ᱩᱱᱤ ᱢᱟᱨᱟᱝ ᱫᱟᱫᱟ ᱨᱟᱢᱪᱚᱸᱫᱽᱨᱚ ᱢᱩᱨᱢᱩ ᱪᱟᱞᱟᱣᱮᱱ 10 ᱢᱟᱨᱪ ᱜᱩᱨᱩᱵᱟᱨ ᱧᱤᱫᱟᱹ 11:30 ᱵᱟᱡᱟ ᱱᱚᱣᱟ ᱫᱷᱩᱲᱤ ᱫᱷᱟᱹᱨᱛᱤ ᱠᱷᱚᱱ ᱟᱵᱚ ᱠᱚ ᱥᱟᱢᱟᱝ ᱠᱷᱚᱱ ᱵᱚᱸᱜᱟ ᱛᱟᱞᱟᱭᱮᱱᱟᱭ᱾ ᱟᱪᱠᱟ ᱜᱮ ᱚᱱᱠᱟᱱ ᱨᱩᱣᱟᱹ ᱨᱟᱵᱟᱝ ᱠᱚᱫᱚ ᱡᱟᱦᱟᱱᱟᱜ ᱵᱟᱝ ᱛᱟᱦᱮᱸ ᱠᱟᱱᱟ, ᱠᱮᱴᱮᱡ ᱦᱚᱲ ᱜᱮ ᱟᱪᱠᱟᱭ ᱵᱚᱸᱜᱟ ᱛᱟᱞᱟᱭᱮᱱᱟ᱾ ᱟᱨ ᱱᱩᱠᱩ ᱥᱤᱞᱫᱟᱹ ᱫᱤᱥᱚᱢ ᱵᱮᱝᱜᱚᱞ ᱯᱚᱱᱚᱛ ᱨᱤᱱ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱟᱨᱚ ᱜᱚᱢᱠᱮ ᱠᱚᱠᱚ ᱦᱮᱡ ᱟᱠᱟᱱᱟ᱾ ᱟᱨ ᱟᱞᱮ ᱱᱚᱣᱟ ᱫᱤᱥᱚᱢ ᱯᱟᱨᱜᱟᱱᱟ ᱵᱟᱠᱷᱳᱞ ᱨᱟᱪᱟ ᱨᱮᱠᱚ ᱫᱩᱲᱩᱵ ᱟᱠᱟᱱᱟ᱾ ᱟᱨ ᱱᱩᱠᱩ ᱥᱟᱢᱟᱝ ᱨᱮ ᱟᱞᱮᱭᱟᱜ ᱯᱳᱭᱞᱳ ᱫᱚ ᱱᱚᱣᱟ ᱜᱷᱟᱨᱚᱸᱡᱽ ᱨᱮᱱᱟᱜ ᱩᱯᱨᱩᱢᱤᱧ ᱞᱟᱹᱭ ᱟᱵᱚᱱᱟ᱾ ᱟᱞᱮ ᱫᱚ ᱜᱚᱲᱚᱢ ᱦᱟᱲᱟᱢ ᱛᱟᱞᱮ ᱫᱚ ᱜᱟᱨᱞᱟᱭ ᱢᱩᱨᱢᱩ᱾ ᱩᱱᱤ ᱜᱚᱲᱚᱢ ᱦᱟᱲᱟᱢ ᱜᱟᱨᱞᱟᱭ ᱢᱩᱨᱢᱩ ᱨᱤᱱ ᱫᱚ ᱵᱟᱵᱟ ᱛᱟᱹᱠᱤᱱ ᱵᱟᱨ ᱵᱚᱭᱦᱟ ᱠᱤᱱ ᱛᱟᱦᱮᱸ ᱠᱟᱱᱟ᱾ ᱟᱞᱮᱭᱤᱡ ᱵᱟᱵᱟ ᱛᱟᱞᱮ ᱫᱚ ᱪᱚᱱᱫᱨᱚ ᱢᱳᱦᱚᱱ ᱢᱩᱨᱢᱩ ᱟᱨ ᱠᱟᱠᱟ ᱛᱟᱞᱮ ᱫᱚ ᱞᱚᱠᱠᱷᱚᱱ ᱢᱩᱨᱢᱩ ᱜᱮ᱾ ᱟᱞᱮ ᱵᱟᱵᱟ ᱨᱮᱱ ᱫᱚ ᱯᱮ ᱯᱩᱱ ᱦᱚᱲ ᱜᱮ ᱦᱚᱯᱚᱱ ᱞᱮ ᱛᱟᱦᱮᱸ ᱠᱟᱱᱟ᱾ ᱢᱟᱨᱟᱝᱤᱡ ᱫᱟᱫᱟ ᱫᱤᱥᱚᱢ ᱯᱟᱨᱜᱟᱱᱟ ᱵᱟᱵᱟ ᱫᱚ ᱨᱟᱢᱪᱚᱸᱫᱽᱨᱚ ᱢᱩᱨᱢᱩ, ᱟᱹᱞᱤᱧ ᱫᱚ ᱛᱟᱞᱟᱭᱤᱡ ᱞᱚᱪᱷᱢᱚᱱ ᱢᱩᱨᱢᱩ, ᱟᱹᱞᱤᱧ ᱥᱩᱛᱩᱜ ᱫᱚᱭ ᱛᱟᱦᱮᱸ ᱠᱟᱱᱟ ᱥᱚᱦᱚᱫᱮᱵ ᱢᱩᱨᱢᱩ, ᱦᱩᱰᱤᱧ ᱩᱛᱟᱹᱨᱤᱡ ᱫᱚᱭ ᱛᱟᱦᱮᱸ ᱠᱟᱱᱟ ᱵᱷᱚᱨᱚᱛ ᱢᱩᱨᱢᱩ᱾ ᱟᱞᱮ ᱯᱩᱱ ᱵᱚᱭᱦᱟ ᱢᱩᱫᱽᱨᱮ ᱢᱤᱫ ᱦᱚᱲ ᱫᱚᱭ ᱵᱟᱹᱜᱤᱭᱟᱫ ᱞᱮ ᱛᱟᱦᱮᱸᱫ 6-7 ᱵᱚᱪᱷᱚᱨ ᱩᱢᱮᱨ ᱨᱮᱜᱮ ᱥᱚᱦᱚᱫᱮᱵ ᱢᱩᱨᱢᱩ ᱫᱚ᱾ ᱛᱚ ᱦᱟᱨᱟ ᱡᱩᱣᱟᱹᱱ ᱠᱟᱛᱮ ᱜᱷᱟᱨᱚᱸᱡᱽ ᱨᱮᱞᱮ ᱛᱤᱸᱜᱩᱭᱮᱱᱟ ᱯᱮᱭᱟ ᱵᱚᱭᱦᱟ, ᱫᱤᱥᱚᱢ ᱯᱟᱨᱜᱟᱱᱟ ᱵᱟᱵᱟ ᱨᱟᱢᱪᱚᱸᱫᱽᱨᱚ ᱢᱩᱨᱢᱩ, ᱟᱹᱞᱤᱧ ᱛᱟᱞᱟᱭᱤᱡ ᱞᱚᱪᱷᱢᱚᱱ ᱢᱩᱨᱢᱩ ᱟᱨ ᱦᱩᱰᱤᱧᱤᱡ ᱵᱷᱚᱨᱚᱛ ᱢᱩᱨᱢᱩ᱾ ᱪᱟᱸᱫᱚ ᱵᱚᱸᱜᱟ ᱞᱤᱠᱷᱚᱱ, ᱡᱚᱱᱚᱢ ᱞᱤᱠᱷᱚᱱ ᱨᱮ ᱟᱹᱞᱤᱧ ᱫᱤᱥᱚᱢ ᱯᱟᱨᱜᱟᱱᱟ ᱵᱟᱵᱟ ᱨᱟᱢᱪᱚᱸᱫᱽᱨᱚ ᱢᱩᱨᱢᱩ ᱟᱨ ᱞᱚᱪᱷᱢᱚᱱ ᱢᱩᱨᱢᱩ ᱫᱚ ᱟᱹᱞᱤᱧ ᱫᱚ ᱡᱟᱣᱟ ᱛᱤᱱ ᱠᱚᱲᱟ ᱜᱤᱫᱽᱨᱟᱹ᱾ ᱚᱱᱟ ᱦᱤᱥᱟᱹᱵ ᱛᱮ ᱢᱤᱫ ᱟᱭᱳ ᱠᱚᱞᱮ ᱦᱚᱵᱚᱨ ᱠᱷᱚᱱ ᱞᱤᱧ ᱡᱚᱱᱚᱢ ᱞᱮᱱᱟ, ᱢᱤᱫ ᱟᱭᱳ ᱠᱚᱞᱮ ᱦᱚᱵᱚᱨ ᱨᱮᱞᱤᱧ ᱦᱟᱨᱟ ᱟᱠᱟᱱᱟ, ᱢᱤᱫ ᱮᱸᱜᱟᱛᱟᱜ ᱠᱚᱲᱟᱢ ᱛᱚᱣᱟ ᱧᱩ ᱠᱟᱛᱮ ᱞᱤᱧ ᱦᱟᱨᱟ ᱟᱠᱟᱱᱟ᱾ ᱚᱱᱟᱛᱮ ᱟᱹᱞᱤᱧ ᱫᱚ ᱡᱟᱣᱟ ᱛᱤᱱ ᱨᱟᱢ ᱞᱚᱠᱷᱚᱱ ᱠᱚ ᱧᱩᱛᱩᱢ ᱠᱟᱫ ᱞᱤᱧᱟ᱾ ᱚᱱᱟ ᱚᱝᱥᱟᱨ ᱛᱮᱜᱮ ᱦᱩᱰᱤᱧᱤᱡ ᱫᱚ ᱞᱚᱠᱷᱚᱱ, ᱨᱟᱢ ᱞᱚᱠᱷᱚᱱ ᱵᱚᱭᱦᱟ ᱦᱤᱥᱟᱹᱵ ᱛᱮᱜᱮ ᱵᱷᱚᱨᱚᱛ ᱠᱚ ᱧᱩᱛᱩᱢ ᱞᱮᱫᱮᱭᱟ᱾ ᱟᱨ ᱥᱟᱹᱡᱽᱞᱟᱹᱭᱤᱡ ᱫᱚ ᱱᱟᱦᱟᱜ ᱡᱟᱭᱦᱳᱠ ᱥᱚᱦᱚᱫᱮᱵ ᱠᱚ ᱧᱩᱛᱩᱢ ᱠᱮᱫᱮᱭᱟ᱾ ᱛᱚ ᱯᱮᱱᱮ ᱵᱚᱭᱦᱟ ᱜᱮ ᱟᱞᱮ ᱵᱟᱵᱟ ᱨᱤᱱ ᱫᱚ, ᱟᱨ ᱠᱟᱠᱟ ᱨᱤᱱ ᱦᱚᱸ᱾ ᱵᱟᱵᱟ ᱟᱨ ᱠᱟᱠᱟ ᱫᱚ ᱟᱹᱰᱤ ᱫᱤᱱ ᱫᱷᱟᱹᱵᱤᱡ ᱜᱮ, ᱟᱨ ᱟᱹᱠᱤᱱ ᱵᱤᱫᱟᱹᱞ ᱨᱮᱫᱚ ᱩᱱᱠᱤᱱ ᱫᱚ ᱟᱹᱠᱤᱱᱟᱜ ᱜᱷᱟᱨᱚᱸᱡᱽ ᱫᱚ ᱵᱟᱹᱠᱤᱱ ᱟᱞᱟᱫᱟ ᱞᱮᱜᱼᱟ᱾ ᱪᱩᱞᱦᱟᱹ ᱫᱚ ᱢᱤᱫ ᱴᱷᱮᱱ ᱜᱮᱠᱤᱱ ᱫᱚᱦᱚ ᱞᱮᱜᱼᱟ᱾ ᱟᱨ ᱚᱱᱠᱟᱛᱮ ᱠᱟᱠᱟ ᱨᱤᱱ ᱦᱚᱸ ᱵᱟᱨᱭᱟ ᱠᱚᱲᱟ ᱜᱤᱫᱽᱨᱟᱹ, ᱚᱵᱤᱱᱟᱥ ᱢᱩᱨᱢᱩ, ᱫᱷᱚᱨᱚᱱᱤ ᱢᱩᱨᱢᱩ, ᱟᱨ ᱢᱤᱥᱨᱟ ᱠᱚ, ᱠᱟᱠᱟ ᱨᱤᱱ ᱦᱚᱯᱚᱱ ᱮᱨᱟ ᱠᱚᱫᱚ ᱫᱮᱣᱞᱟ ᱢᱩᱨᱢᱩ, ᱢᱟᱭᱟᱵᱚᱛᱤ ᱢᱩᱨᱢᱩ, ᱞᱚᱠᱠᱷᱤ ᱢᱩᱨᱢᱩ ᱟᱨ ᱥᱚᱨᱢᱤᱞᱟ ᱢᱩᱨᱢᱩ᱾ ᱚᱱᱠᱟᱛᱮ ᱟᱨᱦᱚᱸ ᱮᱢᱟᱱ ᱵᱚᱭᱦᱟ ᱠᱚ, ᱦᱚᱯᱚᱱ ᱠᱚ ᱢᱮᱥᱟᱢᱤᱥᱤ ᱠᱟᱛᱮ ᱢᱤᱫ ᱚᱠᱛᱚ ᱱᱚᱣᱟ ᱫᱤᱥᱚᱢ ᱯᱟᱨᱜᱟᱱᱟ ᱢᱟᱹᱡᱷᱤ ᱵᱟᱵᱟ, ᱯᱟᱨᱜᱟᱱᱟ ᱵᱟᱠᱷᱳᱞ ᱨᱮᱫᱚ ᱢᱤᱫ ᱚᱠᱛᱚ ᱫᱚ 29 ᱡᱚᱱ ᱦᱚᱲ ᱞᱮᱠᱟᱞᱮ ᱛᱟᱦᱮᱸ ᱠᱟᱱᱟ᱾ ᱟᱨ 29 ᱡᱚᱱ ᱦᱚᱲ ᱱᱚᱣᱟ ᱜᱷᱟᱨᱚᱸᱡᱽ ᱨᱮ ᱢᱤᱫ ᱴᱩᱠᱩᱡ ᱨᱮᱱᱟᱜ ᱫᱟᱠᱟ ᱞᱮ ᱡᱚᱢ ᱛᱟᱦᱮᱸᱫ ᱟᱨ ᱱᱚᱣᱟ ᱢᱤᱫ ᱨᱟᱪᱟ ᱨᱮ, ᱢᱤᱫ ᱵᱟᱠᱷᱳᱞ ᱨᱮ ᱟᱹᱰᱤ ᱥᱩᱞᱩᱠ, ᱱᱤᱨᱟᱹᱭ, ᱟᱱᱮᱡ ᱫᱷᱟᱱᱮᱡ, ᱦᱮᱸᱥᱮᱡ ᱥᱮᱠᱨᱮᱡ, ᱨᱟᱹᱥᱠᱟᱹ ᱨᱚᱢᱚᱡᱽ ᱛᱮᱞᱮ ᱟᱯᱟᱥᱩᱞᱚᱜ ᱠᱟᱱ ᱛᱟᱦᱮᱸ ᱠᱟᱱᱟ᱾ ᱱᱤᱭᱟᱹ ᱛᱟᱞᱮ ᱟᱞᱮᱭᱟᱜ ᱜᱷᱟᱨᱚᱸᱡᱽ ᱨᱮᱱᱟᱜ ᱩᱯᱨᱩᱢ ᱫᱚ᱾ ᱟᱨ ᱢᱟᱨᱟᱝ ᱫᱟᱫᱟ ᱨᱟᱢᱪᱚᱸᱫᱽᱨᱚ ᱢᱩᱨᱢᱩ ᱫᱚ ᱟᱹᱞᱤᱧ ᱫᱚ ᱡᱟᱣᱟ ᱛᱤᱱ ᱠᱤᱱ ᱚᱞᱚᱜ ᱯᱟᱲᱦᱟᱣ ᱠᱚᱫᱚ ᱢᱤᱫ ᱛᱮᱜᱮ 1962 ᱥᱟᱞ ᱞᱮᱠᱟ ᱠᱳᱠᱯᱟᱲᱟ ᱯᱨᱟᱭᱢᱟᱨᱤ ᱥᱠᱩᱞ ᱨᱮᱫᱚ ᱞᱤᱧ ᱵᱷᱚᱨᱛᱤ ᱞᱮᱱᱟ᱾ ᱟᱨ ᱢᱤᱰᱤᱞ ᱥᱮᱱᱴᱟᱨ ᱫᱚ ᱩᱱᱫᱚ 1966 ᱥᱟᱞ ᱨᱮᱞᱤᱧ ᱮᱢ ᱞᱟᱜᱼᱟ ᱠᱳᱠᱯᱟᱲᱟ ᱢᱤᱰᱤᱞ ᱥᱠᱩᱞ ᱠᱷᱚᱱ᱾ ᱟᱨ ᱦᱟᱭ ᱥᱠᱩᱞ ᱦᱚᱸ 1973 ᱥᱟᱞ ᱨᱮᱞᱤᱧ ᱯᱟᱥ ᱞᱮᱜᱼᱟ᱾ ᱤᱱᱟᱹ ᱛᱟᱭᱚᱢ ᱫᱚ ᱨᱟᱢᱪᱚᱸᱫᱽᱨᱚ ᱢᱩᱨᱢᱩ ᱫᱚ ᱦᱟᱭ ᱥᱠᱩᱞ ᱯᱟᱥ ᱠᱟᱛᱮ ᱦᱚᱸ ᱵᱟᱱᱟ ᱦᱚᱲ ᱜᱮ ᱢᱤᱫ ᱛᱮᱜᱮ ᱡᱟᱢᱥᱮᱫᱽᱯᱩᱨ ᱣᱟᱨᱠᱟᱨᱥ ᱠᱚᱞᱮᱡᱽ ᱨᱮᱞᱤᱧ ᱤᱱᱴᱟᱨ ᱨᱮᱫᱚ ᱞᱤᱧ ᱵᱷᱚᱨᱛᱤ ᱞᱮᱱᱟ᱾ ᱟᱫᱚ ᱟᱡ ᱫᱚ ᱤᱱᱴᱟᱨ ᱟᱹᱣᱨᱤ ᱯᱟᱥ ᱨᱮᱜᱮ ᱯᱨᱟᱛᱷᱚᱢᱤᱠ ᱵᱤᱫᱽᱫᱟᱞᱚᱭ ᱜᱷᱟᱴᱥᱤᱞᱟᱹ ᱯᱨᱚᱠᱷᱚᱸᱰ ᱠᱮᱥᱚᱨᱯᱩᱨ ᱯᱨᱟᱛᱷᱚᱢᱤᱠ ᱵᱤᱫᱽᱫᱟᱞᱚᱭ ᱨᱮ ᱟᱹᱪᱩᱭᱮᱱᱟᱭ᱾ ᱚᱸᱰᱮ ᱯᱨᱟᱛᱷᱚᱢᱤᱠ ᱥᱤᱠᱪᱷᱚᱠ ᱞᱮᱠᱟᱛᱮ ᱠᱟᱹᱢᱤ ᱟᱹᱪᱩᱭᱮᱱᱟᱭ᱾ ᱮᱱᱦᱚᱸ ᱩᱱᱤᱭᱟᱜ ᱚᱞᱚᱜ ᱯᱟᱲᱦᱟᱣ ᱟᱸᱥ ᱵᱟᱝ ᱯᱩᱨᱟᱹᱣ ᱞᱮᱱᱛᱮ ᱩᱱᱤ ᱫᱚ ᱟᱨᱦᱚᱸ ᱯᱨᱟᱭᱵᱷᱮᱴ ᱛᱮ ᱵᱤᱮ ᱫᱚᱭ ᱯᱟᱥ ᱠᱮᱜᱼᱟ᱾ ᱟᱨ ᱯᱨᱟᱛᱷᱚᱢᱤᱠ ᱥᱠᱩᱞ ᱨᱮᱜᱮ ᱴᱤᱪᱟᱨᱮ ᱛᱟᱦᱮᱸ ᱠᱟᱱᱟ᱾ ᱛᱚ ᱩᱱᱤᱭᱟᱜ ᱥᱟᱢᱟᱡᱤᱠ ᱠᱟᱹᱢᱤ ᱨᱮᱫᱚ ᱟᱹᱞᱤᱧ ᱵᱟᱱᱟ ᱦᱚᱲᱟᱜ ᱜᱮ ᱨᱟᱹᱥᱠᱟᱹ ᱫᱚ ᱟᱹᱰᱤ ᱠᱚᱢ ᱩᱢᱮᱨ ᱠᱷᱚᱱ ᱜᱮ ᱛᱟᱦᱮᱸ ᱠᱟᱱᱟ᱾ ᱟᱹᱞᱤᱧᱤᱡ ᱵᱟᱵᱟ ᱦᱚᱸ ᱪᱚᱱᱫᱨᱚ ᱢᱳᱦᱚᱱ ᱢᱩᱨᱢᱩ ᱟᱛᱳ ᱨᱤᱱᱤᱡ ᱱᱟᱭᱠᱮ ᱦᱚᱸᱭ ᱛᱟᱦᱮᱸ ᱠᱟᱱᱟ᱾ ᱟᱨ ᱩᱱᱤ ᱫᱚ ᱥᱚᱢᱟᱡᱽ ᱪᱮᱛᱟᱱ ᱨᱮ ᱫᱚᱨᱚᱫ ᱛᱟᱦᱮᱸ ᱠᱟᱱ ᱛᱟᱭᱟ᱾ ᱩᱱᱤ ᱥᱟᱹᱭ ᱯᱩᱲᱥᱤ ᱵᱤᱪᱟᱹᱨ ᱟᱪᱟᱨ ᱟᱨ ᱥᱚᱢᱟᱡᱽ ᱨᱮᱱᱟᱜ ᱱᱟᱱᱟ ᱦᱩᱱᱟᱹᱨ ᱠᱟᱹᱢᱤ ᱨᱮ ᱥᱮᱞᱮᱫ ᱮ ᱛᱟᱦᱮᱱᱟ᱾ ᱟᱹᱞᱤᱧ ᱡᱟᱣᱟᱛᱤᱱ ᱜᱤᱫᱽᱨᱟᱹ ᱫᱚ 12 ᱵᱚᱪᱷᱚᱨ ᱩᱢᱮᱨ ᱠᱷᱚᱱ ᱜᱮ ᱥᱟᱶᱛᱟ ᱨᱮᱱᱟᱜ ᱠᱟᱹᱢᱤ ᱨᱮ, ᱵᱤᱪᱟᱹᱨ ᱟᱪᱟᱨ ᱨᱮ ᱵᱟᱵᱟ ᱫᱚᱭ ᱤᱫᱤ ᱛᱟᱨᱟ ᱞᱤᱧᱟ᱾ ᱚᱱᱠᱟᱛᱮ 12 ᱵᱚᱪᱷᱚᱨ ᱩᱢᱮᱨ ᱨᱮᱜᱮ ᱟᱵᱚ ᱥᱟᱱᱛᱟᱲ ᱥᱮᱨᱣᱟ ᱨᱮᱱᱟᱜ ᱠᱟᱹᱢᱤ ᱨᱮᱫᱚ ᱟᱹᱞᱤᱧ ᱞᱤᱧ ᱥᱮᱱ ᱢᱮᱥᱟᱜ ᱛᱟᱦᱮᱸᱫ᱾ ᱚᱱᱟ ᱜᱤᱫᱽᱨᱟᱹ ᱚᱠᱛᱚ ᱨᱮᱫᱚ ᱤᱱᱟᱹ ᱢᱮᱥᱟ ᱛᱮᱫ ᱞᱤᱧ ᱢᱮᱥᱟᱜᱼᱟ, ᱩᱱᱟᱹᱜ ᱵᱩᱡᱽ ᱥᱩᱡᱽ ᱫᱚ ᱵᱟᱝ ᱛᱟᱦᱮᱸ ᱠᱟᱱᱟ᱾ ᱛᱚᱵᱮ ᱚᱱᱮ ᱡᱮ ᱜᱤᱫᱽᱨᱟᱹ ᱠᱷᱚᱱ ᱞᱤᱧ ᱢᱮᱥᱟ ᱞᱮᱱ, ᱩᱱ ᱠᱷᱚᱱ ᱜᱮ ᱥᱟᱶᱛᱟ ᱨᱮᱱᱟᱜ ᱨᱟᱹᱥᱠᱟᱹ ᱫᱚ ᱥᱟᱦᱟ ᱨᱮᱱᱟ᱾ ᱡᱚᱠᱷᱚᱱ ᱜᱮ ᱢᱮᱴᱨᱤᱠ ᱠᱚᱞᱤᱧ ᱯᱟᱥ ᱠᱮᱜᱼᱟ, ᱠᱚᱞᱮᱡᱽ ᱠᱚᱞᱤᱧ ᱯᱟᱲᱦᱟᱣ ᱮᱱᱟ, ᱩᱱ ᱫᱚ ᱟᱫᱚ ᱥᱟᱶᱛᱟ ᱨᱮ ᱢᱤᱫᱴᱟᱝ ᱫᱚᱨᱚᱫ ᱦᱮᱡ ᱮᱱᱟ, ᱩᱭᱦᱟᱹᱨ ᱦᱮᱡ ᱮᱱᱟ᱾ ᱟᱨ ᱯᱩᱭᱞᱩ ᱠᱟᱹᱢᱤ ᱫᱚ ᱢᱟᱨᱟᱝ ᱫᱟᱫᱟ ᱫᱤᱥᱚᱢ ᱯᱟᱨᱜᱟᱱᱟ ᱨᱟᱢᱪᱚᱸᱫᱽᱨᱚ ᱢᱩᱨᱢᱩ ᱫᱚ ᱚᱞ ᱪᱤᱠᱤ ᱨᱮᱱᱟᱜ ᱚᱞᱚᱜ ᱫᱤᱥᱚᱢ ᱛᱟᱞᱟᱨᱮ ᱯᱨᱚᱪᱟᱨᱚᱜ ᱢᱟ, ᱱᱚᱣᱟ ᱨᱮᱱᱟᱜ ᱚᱞᱚᱜ ᱯᱟᱲᱦᱟᱣ ᱞᱟᱦᱟ ᱤᱫᱤᱜ ᱢᱟ, ᱚᱱᱟᱛᱮ ᱩᱱᱤ ᱫᱚ ᱠᱮᱥᱚᱨᱯᱩᱨ ᱨᱮᱜᱮ ᱢᱤᱫᱴᱟᱝ ᱜᱚᱱᱚᱴᱷᱚᱱᱮ ᱵᱮᱱᱟᱣ ᱞᱮᱫᱼᱟ᱾ ᱚᱱᱟ ᱫᱚ ᱟᱹᱫᱤᱵᱟᱹᱥᱤ ᱟᱹᱠᱤᱞ ᱟᱨᱥᱟᱞ ᱟᱠᱷᱲᱟ᱾ ᱚᱱᱟ ᱟᱹᱫᱤᱵᱟᱹᱥᱤ ᱟᱹᱠᱤᱞ ᱟᱨᱥᱟᱞ ᱟᱠᱷᱲᱟ ᱨᱮ ᱜᱷᱟᱴᱥᱤᱞᱟᱹ ᱯᱨᱚᱠᱷᱚᱸᱰ ᱨᱤᱱ, ᱠᱮᱥᱚᱨᱯᱩᱨ ᱯᱚᱧᱪᱟᱭᱮᱛ ᱨᱤᱱ ᱟᱹᱰᱤᱜᱟᱱ ᱠᱚᱲᱟ ᱠᱚᱜᱮ ᱡᱩᱢᱤᱫ ᱠᱮᱫ ᱠᱚᱣᱟᱭ᱾ ᱟᱨ ᱟᱡ ᱥᱟᱶᱛᱮ ᱟᱡ ᱨᱤᱱ ᱥᱴᱟᱯ ᱢᱟᱪᱮᱫ ᱜᱚᱢᱠᱮ ᱠᱚᱭ ᱡᱩᱢᱤᱫ ᱠᱮᱫ ᱠᱚᱣᱟ᱾ ᱟᱨ ᱚᱱᱟᱨᱮ ᱩᱱᱤ ᱫᱚ ᱟᱡᱟᱜ ᱥᱟᱶᱛᱟ ᱨᱮᱱᱟᱜ ᱯᱩᱭᱞᱩ ᱠᱟᱹᱢᱤ ᱫᱚ ᱛᱟᱭ ᱚᱞ ᱪᱤᱠᱤ ᱨᱮᱱᱟᱜ ᱟᱥᱲᱟ ᱵᱮᱨᱮᱫ᱾ ᱟᱡᱟᱜ ᱠᱩᱨᱩᱢᱩᱴᱩ ᱛᱮ ᱥᱟᱱᱟᱢ ᱠᱚ ᱡᱩᱢᱤᱫ ᱠᱟᱛᱮ ᱟᱞᱮ ᱱᱚᱣᱟ ᱮᱞᱟᱠᱟ ᱨᱮ, ᱢᱮᱱᱫᱚ ᱴᱟᱴᱟ ᱠᱷᱚᱱ ᱵᱚᱦᱲᱟᱜᱩᱲᱟᱹ ᱫᱷᱟᱹᱵᱤᱡ ᱯᱩᱨᱵᱤ ᱥᱤᱝᱵᱷᱩᱢ ᱡᱮᱞᱟ ᱨᱮᱫᱚ ᱴᱟᱴᱟ LBSM college, Sakchi ᱠᱚᱨᱤᱢ ᱥᱤᱴᱤ ᱠᱚᱞᱮᱡᱽ, ᱢᱟᱱᱜᱚ ᱩᱞᱤᱰᱤ ᱥᱤᱫᱩ ᱠᱟᱹᱱᱦᱩ ᱠᱚᱞᱮᱡᱽ, ᱵᱟᱞᱤᱜᱩᱢᱟ ᱥᱤᱫᱩ ᱠᱟᱹᱱᱦᱩ ᱯᱨᱟᱛᱷᱚᱢᱤᱠ ᱵᱤᱫᱽᱫᱟᱞᱚᱭ ᱟᱨ ᱴᱟᱴᱟ ᱟᱲᱮ ᱯᱟᱥᱮ ᱟᱹᱰᱤᱜᱟᱱ ᱢᱟᱫᱽᱫᱷᱚᱢᱤᱠ ᱵᱤᱫᱽᱫᱟᱞᱚᱭ ᱠᱚᱨᱮ ᱚᱞ ᱪᱤᱠᱤ ᱤᱛᱩᱱ ᱟᱥᱲᱟᱭ ᱵᱮᱨᱮᱫ ᱠᱮᱜᱼᱟ᱾ ᱱᱚᱣᱟ ᱟᱞᱮ ᱥᱩᱨ ᱜᱷᱟᱴᱥᱤᱞᱟᱹ ᱠᱚᱞᱮᱡᱽ, ᱢᱚᱥᱟᱵᱚᱱᱤ ᱥᱤᱫᱩ ᱠᱟᱹᱱᱦᱩ ᱠᱚᱞᱮᱡᱽ, ᱥᱤᱵᱞᱟᱞ ᱦᱟᱭ ᱥᱠᱩᱞ, ᱠᱟᱲᱟᱰᱩᱵᱟᱹ ᱦᱟᱭ ᱥᱠᱩᱞ, ᱢᱩᱲᱟᱹ ᱴᱷᱟᱹᱠᱨᱟᱹ ᱢᱤᱰᱤᱞ ᱥᱠᱩᱞ, ᱵᱚᱦᱲᱟᱜᱩᱲᱟᱹ ᱠᱚᱞᱮᱡᱽ, ᱪᱟᱠᱩᱞᱤᱭᱟᱹ ᱢᱚᱱᱳᱦᱚᱨᱞᱟᱞ ᱵᱤᱫᱽᱫᱟᱯᱤᱴ ᱟᱨ KNG ᱦᱟᱭ ᱥᱠᱩᱞ, ᱱᱚᱝᱠᱟ ᱠᱚᱨᱮ ᱟᱹᱰᱤᱜᱟᱱ ᱦᱟᱭ ᱥᱠᱩᱞ ᱟᱨ ᱠᱚᱞᱮᱡᱽ ᱠᱚᱨᱮ ᱚᱞ ᱪᱤᱠᱤ ᱤᱛᱩᱱ ᱟᱥᱲᱟ ᱵᱮᱨᱮᱫ ᱠᱟᱛᱮ ᱢᱤᱫᱴᱟᱹᱝ ᱥᱮᱥᱚᱱ ᱨᱮᱜᱮ ᱯᱨᱟᱭ 4600 ᱜᱤᱫᱽᱨᱟᱹ ᱵᱤᱱᱤᱰ ᱮ ᱚᱞ ᱦᱚᱪᱚ ᱞᱮᱫ ᱠᱚᱣᱟ᱾ ᱚᱞ ᱪᱤᱠᱤ ᱨᱮᱱᱟᱜ ᱚᱱᱟ ᱯᱩᱭᱞᱩ ᱠᱟᱹᱢᱤ ᱫᱚᱭ ᱮᱦᱚᱵ ᱠᱮᱜᱼᱟ᱾ ᱤᱱᱟᱹ ᱛᱟᱭᱚᱢ ᱩᱢᱮᱨ ᱤᱫᱤᱭᱮᱱ ᱠᱷᱟᱱ ᱟᱨᱚ ᱡᱩᱣᱟᱹᱱ ᱚᱠᱛᱚ ᱨᱮ ᱨᱟᱹᱥᱠᱟᱹ ᱨᱤᱱᱤᱡ ᱨᱩᱥᱤᱠᱟ ᱦᱚᱸᱭ ᱛᱟᱦᱮᱸ ᱠᱟᱱᱟ᱾ ᱤᱱᱟᱹ ᱛᱟᱭᱚᱢ ᱚᱱᱟ ᱚᱞᱪᱤᱠᱤ ᱯᱟᱥᱱᱟᱣ ᱯᱟᱥᱱᱟᱣ ᱥᱟᱶ ᱛᱮᱜᱮ ᱨᱟᱹᱥᱠᱟᱹ ᱨᱩᱥᱤᱠᱟ ᱠᱚ ᱡᱚᱯᱚᱴᱟᱣ ᱠᱟᱛᱮ ᱩᱱᱤ ᱫᱚ ᱨᱟᱹᱥᱠᱟᱹ ᱨᱮᱱᱟᱜ ᱢᱤᱫ ᱥᱚᱝᱜᱚᱴᱷᱚᱱ ᱵᱟ ᱜᱚᱱᱚᱴᱷᱚᱱ ᱦᱚᱸᱭ ᱵᱮᱨᱮᱫ ᱠᱮᱜᱼᱟ᱾ ᱚᱱᱟ ᱫᱚ ᱠᱮᱥᱮᱴ ᱵᱮᱱᱟᱣ, ᱯᱷᱤᱞᱢ ᱥᱩᱴᱤᱝ, ᱰᱨᱟᱢᱟ ᱮᱢᱟᱱ ᱛᱮᱭᱟᱜ ᱮᱱᱮᱡ ᱥᱮᱨᱮᱧ ᱨᱮᱱᱟᱜ ᱩᱛᱱᱟᱹᱣ ᱞᱟᱹᱜᱤᱫ ᱛᱮ ᱜᱷᱟᱴᱥᱤᱞᱟᱹ ᱨᱮ ᱯᱟᱣᱲᱟ ᱨᱮ ᱟᱹᱰᱤ ᱫᱤᱱ ᱰᱮᱨᱟᱭ ᱛᱟᱦᱮᱸ ᱠᱟᱱᱟ᱾ ᱚᱸᱰᱮ ᱜᱮ ᱩᱱᱤ ᱫᱚ ᱢᱟᱨᱟᱝ ᱵᱩᱨᱩ ᱯᱷᱤᱞᱢ ᱤᱱᱰᱟᱥᱴᱨᱤ ᱢᱮᱱᱛᱮ ᱢᱤᱫ ᱥᱚᱝᱜᱚᱴᱷᱚᱱᱮ ᱵᱮᱱᱟᱣ ᱠᱮᱜᱼᱟ᱾ ᱚᱸᱰᱮ ᱜᱮ ᱨᱩᱥᱤᱠᱟ ᱠᱚ ᱡᱚᱯᱲᱟᱣ ᱠᱟᱛᱮ ᱡᱟᱦᱟᱸ ᱠᱮᱥᱮᱴ ᱠᱚ ᱢᱤᱫ ᱚᱠᱛᱮ ᱨᱮᱫᱚ ᱵᱷᱟᱨᱚᱛ ᱫᱤᱥᱚᱢ ᱨᱮ ᱡᱟᱦᱟᱸ ᱠᱚᱨᱮ ᱥᱟᱱᱛᱟᱲ ᱦᱚᱯᱚᱱ ᱢᱮᱱᱟᱜ ᱵᱚᱱᱟ, ᱵᱤᱦᱟᱨ, ᱵᱮᱝᱜᱚᱞ, ᱩᱲᱤᱥᱥᱟ, ᱟᱥᱟᱢ ᱫᱷᱟᱹᱵᱤᱡ, ᱩᱱᱠᱤᱱᱟᱜ ᱵᱮᱱᱟᱣ ᱠᱮᱥᱮᱴ ᱨᱩᱥᱤᱠᱟ ᱠᱚᱲᱟ ᱠᱚᱫᱚ ᱯᱟᱞᱮ ᱵᱚᱱ ᱟᱸᱡᱚᱢ ᱧᱟᱢ ᱟᱠᱟᱫᱼᱟ᱾ ᱦᱮᱞᱠᱟᱣ, ᱪᱷᱤᱞᱠᱟᱹᱣ, ᱠᱚᱫᱚᱨ, ᱢᱮᱥᱠᱚᱡ, ᱱᱚᱣᱟ ᱯᱩᱱᱭᱟᱹ ᱠᱮᱥᱮᱴ ᱫᱚ ᱟᱵᱚ ᱥᱟᱱᱛᱟᱲ ᱦᱚᱯᱚᱱ ᱛᱟᱞᱟᱨᱮ ᱟᱹᱰᱤ ᱨᱟᱹᱥᱠᱟᱹ ᱨᱟᱥᱮ ᱜᱮ ᱟᱬᱛᱤᱭᱟᱫ ᱵᱚᱱ ᱛᱟᱦᱮᱸᱫ᱾ ᱚᱱᱟ ᱠᱟᱹᱢᱤ ᱨᱮᱦᱚᱸ ᱢᱟᱨᱟᱝ ᱫᱟᱫᱟ ᱫᱤᱥᱚᱢ ᱯᱟᱨᱜᱟᱱᱟ ᱨᱟᱢᱪᱚᱸᱫᱽᱨᱚ ᱛᱤᱠᱤᱱᱟᱜ ᱠᱩᱨᱩᱢᱩᱴᱩ ᱪᱷᱩᱴᱟᱹᱣ ᱛᱮᱜᱮ ᱦᱩᱭ ᱞᱮᱱ ᱛᱟᱦᱮᱸ ᱠᱟᱱᱟ᱾ ᱤᱱᱟᱹ ᱛᱟᱭᱚᱢ ᱫᱚ ᱩᱱᱠᱤᱱ ᱡᱟᱹᱛᱤ ᱥᱟᱶᱛᱟ ᱫᱷᱚᱨᱚᱢ ᱥᱮᱱ ᱦᱚᱸᱠᱤᱱ ᱮᱦᱚᱵ ᱠᱮᱜᱼᱟ ᱠᱟᱹᱢᱤ ᱫᱚ᱾ ᱯᱩᱭᱞᱩ ᱫᱚ ᱟᱲᱮ ᱯᱟᱥᱮ ᱨᱮ ᱥᱟᱹᱭ ᱯᱩᱲᱥᱤ ᱨᱮ ᱟᱵᱚ ᱥᱟᱶᱛᱟ ᱨᱮᱱᱟᱜ ᱡᱟᱦᱟᱱᱟᱜ ᱮᱯᱮᱨ ᱦᱮᱸᱰᱮ ᱦᱩᱭ ᱞᱮᱱᱠᱷᱟᱱ ᱢᱟᱹᱡᱷᱤ ᱠᱚᱠᱚ ᱨᱮᱯᱮᱡ ᱟᱨ ᱵᱟᱝ ᱚᱱᱠᱟᱱ ᱟᱹᱰᱤ ᱞᱮᱠᱟᱱ ᱵᱤᱪᱟᱹᱨ ᱟᱪᱟᱨ ᱠᱚ ᱦᱩᱭᱩᱜ ᱠᱷᱟᱱ ᱫᱚ ᱩᱱᱠᱤᱱ ᱚᱱᱟ ᱵᱤᱪᱟᱹᱨ ᱟᱪᱟᱨ ᱨᱮᱠᱤᱱ ᱥᱮᱞᱮᱫᱚᱜᱼᱟ᱾ ᱟᱨ ᱚᱱᱟ ᱵᱤᱪᱟᱹᱨ ᱟᱪᱟᱨ ᱨᱮ ᱮᱯᱮᱨ ᱦᱮᱸᱰᱮ ᱥᱮ ᱱᱮᱭᱟᱣ ᱠᱷᱟᱹᱯᱟᱹᱨᱤᱭᱟᱹᱣ ᱟᱞᱚ ᱦᱩᱭᱩᱜ ᱢᱟ, ᱚᱱᱟ ᱠᱷᱟᱹᱛᱤᱨ ᱛᱮ ᱟᱹᱰᱤ ᱥᱩᱞᱩᱠ ᱛᱮ ᱟᱨ ᱱᱤᱥᱯᱚᱪ ᱵᱷᱟᱵᱽ ᱛᱮ ᱵᱤᱪᱟᱹᱨ ᱟᱪᱟᱨ ᱨᱮ ᱨᱟᱹᱥᱠᱟᱹ ᱠᱤᱱ ᱫᱚᱦᱚ ᱠᱮᱜᱼᱟ᱾ ᱠᱤᱪᱷᱩ ᱥᱮᱨᱢᱟ ᱫᱚ ᱵᱤᱪᱟᱹᱨ ᱟᱪᱟᱨ ᱨᱮᱜᱮ ᱦᱟᱸᱰᱮ ᱱᱟᱰᱮ ᱠᱤᱱ ᱵᱤᱪᱟᱹᱨ ᱵᱟᱲᱟ ᱠᱮᱜᱼᱟ᱾ ᱵᱤᱪᱟᱹᱨ ᱟᱪᱟᱨ ᱥᱟᱶ ᱥᱟᱶ ᱛᱮᱜᱮ ᱩᱱᱠᱤᱱᱟᱜ ᱩᱭᱦᱟᱹᱨ ᱟᱹᱱᱤᱵᱷᱟᱹᱵᱤ ᱦᱮᱡ ᱮᱱᱟ ᱡᱮ ᱟᱵᱚ ᱥᱟᱱᱛᱟᱲ ᱦᱚᱯᱚᱱ ᱨᱤᱱ ᱥᱮᱨᱣᱟ ᱨᱮ ᱟᱹᱛᱩ ᱯᱤᱪᱷᱤ, ᱜᱚᱨᱟᱢ ᱯᱤᱪᱷᱤ ᱢᱟᱹᱡᱷᱤ ᱠᱚ ᱢᱮᱱᱟᱜ ᱠᱚ ᱛᱟᱵᱚᱱᱟ, ᱛᱚᱨᱚᱯ ᱨᱮ, ᱯᱤᱲ ᱨᱮ ᱯᱟᱨᱜᱟᱱᱟ ᱠᱚ ᱢᱮᱱᱟᱜ ᱠᱚ ᱛᱟᱵᱚᱱᱟ᱾ ᱟᱨ ᱮᱞᱟᱠᱟ ᱨᱮ ᱥᱮ ᱟᱹᱛᱩ ᱯᱤᱪᱷᱤ ᱟᱯᱟᱱ ᱟᱹᱯᱤᱱ ᱵᱚᱱ ᱠᱟᱹᱢᱤᱭᱮᱫᱼᱟ᱾ ᱤᱠᱷᱟᱹᱨ ᱱᱩᱠᱩ ᱢᱟᱹᱡᱷᱤ ᱠᱚ ᱢᱤᱫᱴᱟᱝ ᱢᱟᱹᱡᱷᱤ ᱟᱨ ᱢᱤᱫᱴᱟᱝ ᱢᱟᱹᱡᱷᱤ ᱥᱟᱶ ᱫᱚ ᱡᱟᱦᱟᱱᱟᱜ ᱥᱩᱞᱩᱠ ᱛᱚᱱᱚᱞ ᱵᱟᱹᱱᱩᱜ ᱟᱱᱟ᱾ ᱮᱱᱮ ᱵᱤᱦᱟ ᱵᱟᱯᱞᱟ ᱨᱮ, ᱵᱟᱦᱟ ᱥᱚᱦᱨᱟᱭ ᱨᱮ ᱵᱟᱨᱭᱟ ᱜᱟᱱ ᱯᱮᱭᱟ ᱜᱟᱱ ᱢᱟᱹᱡᱷᱤ ᱫᱩᱲᱩᱵ ᱢᱤᱫ ᱠᱟᱛᱮ ᱯᱩᱲᱥᱤ ᱦᱟᱺᱰᱤ ᱠᱚ ᱧᱩᱭᱟ, ᱤᱱᱟᱹᱜᱮ ᱛᱚᱱᱚᱞ ᱫᱚ᱾ ᱵᱤᱪᱟᱹᱨ ᱟᱪᱟᱨ ᱨᱮ ᱥᱮ ᱡᱟᱦᱟᱱᱟᱜ ᱠᱟᱹᱢᱤ ᱨᱮ ᱢᱟᱹᱡᱷᱤ ᱢᱟᱹᱡᱷᱤ ᱠᱚ ᱫᱩᱲᱩᱵ ᱢᱤᱫ ᱠᱟᱛᱮ ᱟᱵᱚ ᱥᱟᱱᱛᱟᱲ ᱥᱮᱨᱣᱟ ᱥᱮ ᱥᱟᱱᱛᱟᱲ ᱦᱚᱯᱚᱱ ᱠᱚ ᱩᱛᱱᱟᱹᱜ ᱞᱮᱠᱟᱱ ᱡᱟᱦᱟᱱᱟᱜ ᱜᱟᱯᱟᱞᱢᱟᱨᱟᱣ, ᱪᱚᱨᱪᱟ ᱡᱚᱝ ᱥᱮ ᱠᱟᱹᱢᱤ ᱦᱚᱨᱟ ᱫᱚ ᱵᱟᱝ ᱛᱟᱦᱮᱸ ᱠᱟᱱᱟ᱾ ᱩᱱᱠᱤᱱᱟᱜ ᱩᱭᱦᱟᱹᱨ ᱦᱮᱡ ᱮᱱᱟ, ᱢᱟᱹᱡᱷᱤ ᱠᱚᱧ ᱡᱩᱢᱤᱫ ᱠᱚᱣᱟ, ᱯᱟᱨᱜᱟᱱᱟ ᱠᱚᱧ ᱡᱩᱢᱤᱫ ᱠᱚᱣᱟ ᱟᱨ ᱥᱟᱱᱟᱢ ᱠᱚ ᱫᱩᱲᱩᱵ ᱢᱤᱫ ᱠᱟᱛᱮ ᱥᱟᱱᱛᱟᱲ ᱥᱮᱨᱣᱟ ᱵᱟᱧᱪᱟᱣ ᱫᱚᱦᱚ ᱮᱵᱚᱝ ᱥᱟᱱᱛᱟᱲ ᱦᱚᱯᱚᱱ ᱠᱚ ᱥᱟᱱᱟᱢ ᱥᱮᱫ ᱛᱮ ᱩᱛᱱᱟᱹᱣ ᱨᱟᱠᱟᱵ ᱠᱚ ᱞᱟᱹᱜᱤᱫ ᱢᱟᱹᱡᱷᱤ ᱯᱟᱨᱜᱟᱱᱟ ᱠᱚᱧ ᱫᱩᱲᱩᱵ ᱠᱚᱣᱟ᱾ ᱚᱱᱟ ᱠᱟᱹᱢᱤ ᱜᱮᱠᱤᱱ ᱞᱟᱜᱟᱣ ᱟᱠᱟᱱ ᱚᱠᱛᱮ ᱨᱮ ᱱᱚᱣᱟ ᱟᱞᱮ ᱥᱩᱨ ᱨᱮᱜᱮ ᱡᱟᱫᱩᱜᱚᱲᱟ ᱢᱟᱭᱤᱱᱥ ᱨᱮ ᱠᱳᱢᱯᱟᱱᱤ ᱠᱚ ᱦᱚᱛᱮᱛᱮ ᱵᱤᱥᱛᱷᱟᱯᱤᱛ ᱦᱩᱭᱩᱜ ᱠᱟᱱ ᱛᱟᱦᱮᱸᱫ᱾ ᱡᱟᱫᱩᱜᱚᱲᱟ ᱤᱭᱩᱨᱮᱱᱤᱭᱟᱢ ᱠᱳᱢᱯᱟᱱᱤ ᱫᱚ ᱚᱱᱟ ᱥᱩᱨ ᱨᱮᱱᱟᱜ ᱪᱟᱴᱤᱡ ᱠᱚᱛᱟ ᱧᱩᱛᱩᱢᱟᱱ ᱡᱟᱭᱜᱟ ᱨᱮ, ᱟᱹᱛᱩ ᱧᱩᱛᱩᱢᱟᱱ ᱡᱟᱭᱜᱟ ᱨᱮ ᱰᱮᱢ ᱢᱤᱫᱴᱟᱝ ᱮ ᱵᱮᱱᱟᱣᱟ᱾ ᱚᱸᱰᱮᱱ ᱥᱟᱛᱴᱤ ᱟᱹᱛᱩ ᱦᱚᱲ ᱠᱚ ᱵᱤᱥᱛᱷᱟᱯᱤᱛ ᱮᱫ ᱠᱚᱣᱟ᱾ ᱚᱱᱟ ᱵᱤᱥᱛᱷᱟᱯᱤᱛ ᱥᱚᱢᱤᱛᱤ ᱨᱤᱱᱤᱡ ᱚᱫᱽᱫᱷᱚᱠᱷᱚ ᱢᱚᱦᱳᱫᱚᱭ ᱜᱷᱚᱱᱚᱥᱟᱢ ᱵᱤᱨᱩᱞᱤ ᱫᱚ ᱦᱩᱰᱤᱧ ᱵᱚᱭᱦᱟ ᱵᱷᱚᱨᱚᱛ ᱵᱟᱹᱵᱩ ᱛᱤᱠᱤᱱ ᱠᱤᱱ ᱪᱤᱱᱦᱟᱹᱯ ᱛᱟᱦᱮᱸᱫ᱾ ᱩᱱᱤ ᱞᱟᱹᱭ ᱠᱮᱜᱼᱟᱭ ᱡᱮ ᱱᱚᱣᱟ ᱵᱤᱥᱛᱷᱟᱯᱤᱛ ᱥᱚᱢᱤᱛᱤ ᱠᱚᱣᱟᱜ ᱢᱤᱫ ᱢᱤᱴᱤᱝ ᱫᱤᱞᱞᱤ ᱨᱮ ᱵᱷᱟᱨᱚᱛ ᱡᱟᱠᱟᱛ ᱡᱚᱱᱚ ᱟᱱᱫᱳᱞᱚᱱ ᱨᱤᱱᱤᱡ ᱚᱫᱽᱫᱷᱚᱠᱷᱚ ᱰᱟᱠᱛᱟᱨ ᱵᱤ.ᱰᱤ. ᱥᱚᱨᱢᱟ ᱦᱚᱦᱚ ᱟᱠᱟᱫᱼᱟ᱾ ᱟᱫᱚ ᱤᱱᱟᱹ ᱠᱷᱟᱱ ᱩᱱᱤ ᱦᱩᱰᱤᱧ ᱵᱚᱭᱦᱟ ᱵᱷᱚᱨᱚᱛ ᱵᱟᱹᱵᱩ ᱫᱚ ᱚᱱᱟ ᱠᱟᱛᱷᱟ ᱢᱟᱨᱟᱝ ᱫᱟᱫᱟᱭ ᱞᱟᱹᱭ ᱟᱫᱮᱭᱟ᱾ ᱤᱱᱟᱹ ᱠᱷᱟᱱ ᱢᱟᱨᱟᱝ ᱫᱟᱫᱟ ᱫᱚ ᱠᱤᱪᱷᱩ ᱜᱟᱱ ᱢᱟᱹᱡᱷᱤ ᱠᱚ ᱯᱟᱨᱜᱟᱱᱟ ᱠᱚᱭ ᱡᱩᱢᱤᱫ ᱠᱮᱫ ᱠᱚᱣᱟ ᱟᱨ ᱩᱱᱠᱩ ᱟᱛᱮ ᱜᱮ ᱚᱱᱟ ᱵᱤᱥᱛᱷᱟᱯᱤᱛ ᱢᱤᱴᱤᱝ ᱨᱮ ᱫᱤᱞᱞᱤ ᱠᱚ ᱪᱟᱞᱟᱣ ᱮᱱᱟ᱾ ᱚᱸᱰᱮ ᱡᱚᱠᱷᱚᱱ ᱠᱚ ᱪᱟᱞᱟᱣ ᱮᱱᱟ, ᱚᱸᱰᱮ ᱫᱚ ᱵᱤᱥᱛᱷᱟᱯᱤᱛ ᱨᱮᱱᱟᱜ ᱢᱟ ᱜᱟᱯᱟᱞᱢᱟᱨᱟᱣ ᱦᱩᱭᱩᱜ ᱠᱟᱱ ᱜᱮ, ᱥᱟᱶᱛᱮ ᱟᱹᱫᱤᱵᱟᱹᱥᱤ ᱯᱚᱨᱚᱢᱯᱚᱨᱟ ᱮᱵᱚᱝ ᱟᱹᱫᱤᱵᱟᱹᱥᱤ ᱱᱮᱛᱨᱤᱛᱛᱚ ᱵᱮᱠᱛᱤ ᱠᱚᱣᱟᱜ ᱡᱩᱢᱤᱫᱚᱜ ᱨᱮᱱᱟᱜ ᱢᱤᱫ ᱜᱟᱯᱟᱞᱢᱟᱨᱟᱣ ᱦᱩᱭᱮᱱᱟ᱾ ᱟᱨ ᱩᱱᱠᱩᱣᱟᱜ ᱥᱚᱝᱵᱤᱫᱷᱟᱱᱤᱠ ᱥᱚᱠᱛᱤ ᱥᱮ ᱥᱚᱨᱠᱟᱨᱤ ᱠᱷᱚᱢᱚᱛᱟ ᱪᱮᱫ ᱢᱮᱱᱟᱜᱼᱟ, ᱚᱱᱟ ᱤᱫᱤ ᱠᱟᱛᱮ ᱢᱤᱫ ᱠᱚᱝᱜᱨᱮᱥ ᱨᱤᱱᱤᱡ ᱨᱟᱡᱽᱡᱚ ᱥᱚᱵᱷᱟ ᱥᱚᱫᱚᱥᱥᱚ ᱵᱷᱩᱨᱤᱭᱟ, ᱫᱤᱞᱤᱯ ᱥᱤᱝ ᱵᱷᱩᱨᱤᱭᱟ, ᱚᱱᱟ ᱨᱮᱱᱟᱜ ᱢᱤᱫ ᱠᱚᱢᱤᱴᱤ ᱵᱮᱱᱟᱣ ᱞᱮᱫᱼᱟᱭ᱾ ᱩᱱᱠᱩ ᱦᱚᱛᱮᱛᱮ ᱫᱤᱞᱞᱤ ᱨᱮᱠᱚ ᱜᱟᱞᱢᱟᱨᱟᱣ ᱠᱮᱜᱼᱟ ᱡᱮ ᱵᱟᱝᱟ, ᱱᱚᱣᱟ ᱯᱚᱨᱚᱢᱯᱚᱨᱟ, ᱟᱹᱫᱤᱵᱟᱹᱥᱤ ᱯᱚᱨᱚᱢᱯᱚᱨᱟ ᱨᱮᱱᱟᱜ ᱥᱚᱨᱠᱟᱨᱤ ᱠᱷᱚᱢᱚᱛᱟ ᱵᱚᱱ ᱟᱹᱜᱩᱭᱟ᱾ ᱟᱨ ᱩᱱᱠᱩ ᱚᱱᱟ ᱢᱤᱴᱤᱝ ᱨᱮ ᱟᱸᱡᱚᱢ ᱠᱟᱛᱮ ᱢᱟᱨᱟᱝ ᱫᱟᱫᱟ ᱫᱤᱥᱚᱢ ᱯᱟᱨᱜᱟᱱᱟ ᱵᱟᱵᱟ ᱫᱚᱭ ᱟᱸᱡᱚᱢ ᱠᱮᱜᱼᱟ ᱡᱮ ᱱᱚᱣᱟ ᱢᱟ ᱟᱹᱰᱤ ᱱᱟᱯᱟᱭ ᱠᱟᱹᱢᱤ ᱠᱟᱱᱟ᱾ ᱚᱱᱟᱛᱮ ᱩᱱᱤ ᱫᱚ ᱱᱚᱣᱟ ᱨᱮ ᱟᱹᱰᱤ ᱨᱟᱹᱥᱠᱟᱹ ᱦᱮᱡ ᱮᱱ ᱛᱟᱭᱟ᱾ ᱟᱨ ᱟᱞᱮ ᱱᱚᱣᱟ ᱫᱷᱟᱲ ᱫᱤᱥᱚᱢ ᱫᱮᱥ ᱯᱟᱨᱜᱟᱱᱟ ᱦᱚᱨᱮᱱᱫᱨᱚᱱᱟᱛᱷ ᱢᱩᱨᱢᱩ ᱛᱤᱠᱤᱱ ᱠᱤᱱ ᱜᱟᱯᱟᱞ ᱢᱟᱨᱟᱣ ᱢᱤᱫ ᱠᱮᱜᱼᱟ ᱡᱮ ᱱᱚᱣᱟ ᱟᱵᱚ ᱮᱞᱟᱠᱟ ᱨᱮᱱ ᱢᱟᱹᱡᱷᱤ ᱠᱚ ᱯᱟᱨᱜᱟᱱᱟ ᱠᱚᱞᱟᱝ ᱡᱩᱢᱤᱫ ᱠᱚᱣᱟ ᱟᱨ ᱫᱤᱞᱞᱤ ᱫᱚᱨᱵᱟᱨ ᱵᱚᱱ ᱪᱟᱞᱟᱜᱼᱟ ᱟᱨ ᱱᱚᱣᱟ ᱨᱮᱱᱟᱜ ᱵᱚᱱ ᱠᱟᱹᱢᱤᱭᱟ᱾ ᱚᱱᱠᱟᱛᱮ ᱩᱱᱤ ᱫᱮᱥ ᱯᱟᱨᱜᱟᱱᱟ ᱵᱟᱵᱟ ᱦᱚᱨᱮᱱᱫᱨᱚᱱᱟᱛᱷ ᱢᱩᱨᱢᱩ ᱦᱚᱸ ᱟᱹᱰᱤ ᱨᱟᱹᱥᱠᱟᱹᱭᱮᱱᱟᱭ᱾ ᱟᱨ ᱡᱟᱶᱟᱭ ᱜᱚᱢᱠᱮ ᱟᱨ ᱦᱚᱧᱦᱟᱨ ᱦᱟᱲᱟᱢ ᱥᱟᱹᱜᱟᱹᱭ ᱛᱟᱦᱮᱸ ᱠᱟᱱ ᱛᱟᱹᱠᱤᱱᱟ᱾ ᱩᱱᱤ ᱫᱮᱥ ᱯᱟᱨᱜᱟᱱᱟ ᱦᱚᱨᱮᱱᱫᱨᱚᱱᱟᱛᱷ ᱢᱩᱨᱢᱩ ᱫᱚ ᱫᱟᱫᱟ ᱨᱟᱢᱪᱚᱸᱫᱽᱨᱚ ᱢᱩᱨᱢᱩ ᱢᱮᱛᱟ ᱦᱟᱫᱮᱭᱟ, "ᱡᱟᱶᱟᱭ, ᱟᱹᱵᱤᱱ ᱱᱚᱣᱟ ᱨᱮ ᱪᱷᱩᱴᱟᱹᱜ ᱵᱤᱱ, ᱟᱨ ᱡᱟᱜᱮ ᱯᱩᱭᱥᱟᱹ ᱞᱟᱜᱟᱜᱼᱟ, ᱟᱹᱞᱤᱧ ᱞᱤᱧ ᱮᱢᱚᱜᱼᱟ᱾"